ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ ᱡᱟᱛᱨᱟ ᱨᱮᱱᱟᱜ ᱟᱯᱰᱮᱴ ᱤᱫᱤ ᱠᱟᱛᱮ᱾ ᱚᱱᱟ ᱫᱚ ᱦᱤᱨᱟᱹ ᱥᱟᱜᱚᱨ ᱚᱯᱮᱨᱟ ᱨᱮᱱᱟᱜ ᱟᱯᱰᱮᱴ ᱱᱟᱜ ᱤᱧ ᱞᱟᱹᱭᱮᱫ ᱛᱟᱵᱚᱱᱟ᱾ ᱛᱚ ᱦᱤᱨᱟᱹ ᱥᱟᱜᱚᱨ ᱚᱯᱮᱨᱟ ᱛᱮᱦᱮᱧ ᱫᱚ ᱱᱟᱜ ᱡᱟᱛᱨᱟᱧ ᱧᱮᱞ ᱦᱚᱪᱚ ᱵᱚᱱᱟ ᱠᱟᱫᱚ ᱯᱤᱸᱰᱨᱟᱹ ᱟᱹᱛᱩ ᱨᱮ ᱱᱟᱜ᱾ ᱚᱱᱟ ᱫᱚ ᱳᱭᱮᱥᱴ ᱵᱮᱝᱜᱚᱞ ᱯᱟᱲᱟᱜ ᱠᱟᱱᱟ, ᱪᱤᱪᱲᱟ ᱥᱩᱨ ᱱᱟᱜ᱾ ᱛᱚ ᱢᱟᱲᱟᱝ ᱨᱮ ᱠᱟᱫᱚ ᱯᱤᱸᱰᱨᱟᱹ ᱟᱹᱛᱩ ᱨᱮᱱᱟᱜ ᱟᱯᱰᱮᱴ ᱫᱚᱧ ᱟᱲᱟᱜ ᱞᱮᱫ ᱜᱮᱭᱟ, ᱟᱹᱰᱤᱜᱟᱱ ᱦᱚᱲ ᱯᱮ ᱧᱮᱞ ᱟᱠᱟᱫ ᱛᱟᱵᱚᱱ ᱜᱮᱭᱟ᱾ ᱟᱫᱚ ᱟᱨᱦᱚᱸ ᱯᱮ ᱞᱟᱹᱭᱮᱫᱼᱟ, ᱠᱟᱫᱚ ᱯᱤᱸᱰᱨᱟᱹ ᱫᱚ ᱛᱤᱱ ᱫᱷᱟᱣ ᱯᱮ ᱡᱟᱛᱨᱟᱭᱟ? ᱡᱮ ᱠᱟᱨᱚᱱ ᱦᱩᱭᱩᱜ ᱠᱟᱱᱟ, ᱚᱠᱟ ᱦᱤᱞᱳᱜ ᱞᱮ ᱡᱟᱛᱨᱟᱭ ᱠᱟᱛᱷᱟ, 27 ᱛᱟᱹᱨᱤᱠᱷ ᱱᱟᱜ, 27 ᱛᱟᱹᱨᱤᱠᱷ ᱞᱮ ᱡᱟᱛᱨᱟᱭ ᱠᱟᱛᱷᱟ, ᱥᱴᱮᱡᱽ ᱠᱚ ᱡᱷᱚᱛᱚ ᱯᱷᱤᱴᱤᱝ ᱯᱷᱟᱴᱟᱝ ᱦᱩᱭ ᱪᱟᱵᱟ ᱟᱠᱟᱱ ᱛᱟᱦᱮᱸᱫ᱾ ᱟᱫᱚ ᱚᱱᱮ ᱩᱱ ᱥᱚᱢᱚᱭ ᱜᱮ ᱱᱟᱜ ᱯᱨᱳᱜᱨᱟᱢ ᱛᱤᱱ ᱥᱚᱢᱚᱭ ᱱᱟᱜ ᱟᱨᱟᱢᱵᱷᱚᱜ ᱠᱟᱛᱷᱟ, 10:30 ᱵᱟᱡᱮ ᱱᱟᱜ, 10 ᱵᱟᱡᱮ ᱠᱷᱚᱱ ᱟᱫᱚ ᱯᱩᱨᱟᱹᱭ ᱫᱟᱜ ᱠᱮᱜᱼᱟ᱾ ᱩᱰᱤ ᱜᱟᱫ ᱜᱟᱫᱮ ᱫᱟᱜ ᱠᱮᱜᱼᱟ, ᱜᱚᱴᱟ ᱜᱨᱤᱱ ᱨᱩᱢ ᱠᱚ, ᱜᱚᱴᱟ ᱦᱚᱲ ᱠᱚ ᱫᱟᱜ, ᱱᱚᱝᱠᱟᱭ ᱫᱟᱜ ᱠᱮᱜᱼᱟ, ᱧᱤᱫᱟᱹ 4ᱴᱟ ᱫᱷᱟᱹᱵᱤᱡ ᱮ ᱫᱟᱜ ᱠᱮᱜᱼᱟ, ᱡᱟᱦᱟᱸ ᱯᱚᱨ ᱠᱤ ᱡᱟᱛᱨᱟ ᱜᱮ ᱥᱚᱢᱵᱷᱚᱵ ᱵᱟᱝ ᱦᱩᱭ ᱫᱟᱲᱮᱭᱟᱜ ᱱᱟ᱾ ᱵᱟᱫᱽᱫᱷᱚ ᱛᱮ ᱡᱟᱛᱨᱟ ᱵᱚᱱᱫᱚ ᱦᱩᱭᱱᱟ᱾ ᱟᱨ ᱵᱚᱱᱫᱚ ᱠᱟᱛᱮᱫ ᱟᱫᱚ 4ᱴᱟ ᱫᱷᱟᱹᱵᱤᱡ ᱮ ᱫᱟᱜ ᱠᱮᱜᱼᱟ ᱡᱮᱛᱮ ᱵᱮᱲᱮ, ᱟᱫᱚ ᱥᱮᱛᱟᱜ ᱮᱱᱟ᱾ ᱥᱮᱛᱟᱜ ᱠᱮᱫ ᱯᱚᱨᱮ ᱟᱫᱚ ᱠᱚᱢᱤᱴᱤ ᱜᱚᱢᱠᱮ ᱛᱟᱠᱚ ᱠᱚ ᱞᱟᱹᱭ ᱦᱚᱪᱚ ᱠᱮᱜᱼᱟ, ᱢᱟᱱᱮ ᱟᱞᱮᱨᱮᱱ ᱢᱟᱹᱞᱤᱠ ᱠᱚ ᱥᱟᱞᱟᱜ ᱱᱟᱦᱟᱜ ᱠᱚ ᱨᱚᱯᱚᱲ ᱵᱟᱲᱟᱭᱮᱱᱟ᱾ ᱟᱫᱚ ᱠᱚ ᱞᱟᱹᱭ ᱠᱮᱜᱼᱟ ᱡᱮ ᱡᱟᱛᱨᱟ ᱫᱚ ᱵᱟᱝ ᱦᱩᱭ ᱫᱟᱲᱮᱭᱟᱜ ᱱᱟ, ᱟᱫᱚ ᱴᱷᱤᱠ ᱜᱮᱭᱟ, ᱟᱫᱚ ᱟᱞᱮ ᱞᱮ ᱢᱮᱛᱟ ᱠᱚ ᱠᱟᱱᱟ ᱜᱮᱯᱥ ᱚᱠᱟ ᱴᱷᱮᱱ, ᱮᱱ ᱱᱚᱰᱮ ᱦᱟᱸᱜ ᱞᱮ ᱡᱟᱛᱨᱟ ᱟᱯᱮᱭᱟ᱾ ᱟᱫᱚ ᱛᱮᱦᱮᱧ ᱱᱟᱦᱟᱜ ᱚᱱᱟ ᱜᱮᱯᱥ ᱫᱚ ᱯᱟᱸᱡᱟ ᱧᱟᱢ ᱟᱠᱟᱱᱟ᱾ ᱛᱚ ᱚᱱᱟ ᱜᱮᱯᱥ ᱨᱮᱜᱮ ᱱᱟᱦᱟᱜ ᱛᱮᱦᱮᱧ ᱚᱸᱰᱮ ᱠᱟᱫᱚ ᱯᱤᱸᱰᱨᱟᱹ ᱟᱹᱛᱩ ᱨᱮᱵᱚᱱ ᱡᱟᱛᱨᱟ ᱦᱚᱴᱚ ᱠᱟᱜᱼᱟ ᱱᱟᱦᱟᱜ᱾ ᱟᱫᱚ ᱱᱚᱣᱟ ᱠᱚ ᱠᱚᱢᱤᱴᱤ ᱜᱚᱢᱠᱮ ᱟᱨ ᱟᱞᱮᱨᱮᱱ ᱢᱟᱹᱞᱤᱠ ᱜᱚᱢᱠᱮ ᱠᱚ ᱨᱚᱯᱚᱲ ᱠᱟᱛᱮ ᱱᱟᱦᱟᱜ ᱠᱚ ᱯᱷᱤᱠᱥ ᱟᱠᱟᱫ ᱛᱟᱵᱚᱱᱟ᱾ ᱟᱫᱚ ᱚᱱᱟᱛᱮ ᱛᱮᱦᱮᱧ ᱫᱚ ᱱᱟᱦᱟᱜ ᱮᱠᱪᱩᱭᱮᱞᱤ ᱱᱟᱦᱟᱜ ᱱᱚᱜᱼᱚᱭ ᱱᱚᱣᱟ ᱫᱚ ᱦᱩᱭᱩᱜ ᱠᱟᱱᱟ ᱡᱟᱛᱨᱟ ᱯᱮᱱᱰᱮᱞ ᱯᱮ ᱧᱮᱞ ᱫᱟᱲᱮᱭᱟᱜ ᱠᱟᱱᱟ ᱱᱚᱜᱼᱚᱭ, ᱱᱚᱣᱟ ᱫᱚ ᱩᱲᱤᱭᱟᱹ ᱯᱮᱱᱰᱮᱞ ᱠᱟᱱᱟ ᱱᱟᱦᱟᱜ᱾ ᱱᱚᱣᱟ ᱫᱚ ᱦᱩᱭᱩᱜ ᱠᱟᱱᱟ ᱯᱮᱴᱟᱥᱳᱲ ᱟᱹᱛᱩ ᱨᱮ ᱞᱮ ᱡᱟᱛᱨᱟ ᱠᱮᱜᱼᱟ᱾ ᱟᱫᱚ ᱱᱚᱰᱮ ᱠᱷᱚᱱ ᱰᱟᱭᱨᱮᱠᱴ ᱞᱮ ᱪᱟᱞᱟᱜᱼᱟ ᱠᱟᱫᱚ ᱯᱤᱸᱰᱨᱟᱹ ᱟᱹᱛᱩ᱾ ᱚᱱᱟ ᱫᱚ ᱱᱟᱦᱟᱜ ᱦᱩᱭᱩᱜ ᱠᱟᱱᱟ ᱰᱟᱭᱨᱮᱠᱴ ᱜᱳᱯᱤᱵᱚᱞᱞᱚᱵᱷᱯᱩᱨ, ᱪᱤᱪᱲᱟ, ᱠᱟᱫᱚ ᱯᱤᱸᱰᱨᱟᱹ ᱟᱹᱛᱩ, ᱚᱸᱰᱮ ᱱᱟᱦᱟᱜ ᱡᱟᱛᱨᱟ ᱦᱩᱭᱩᱜᱼᱟ᱾ ᱛᱚ ᱱᱚᱣᱟ ᱵᱷᱤᱰᱤᱭᱳ ᱠᱚ ᱡᱩᱫᱤ ᱚᱱᱟ ᱮᱞᱟᱠᱟ ᱨᱮ ᱚᱠᱚᱭ ᱠᱚᱯᱮ ᱧᱮᱞᱮᱫ ᱛᱟᱵᱚᱱ ᱠᱷᱟᱱ, ᱚᱸᱰᱮ ᱪᱟᱞᱟᱜ ᱛᱟᱵᱚᱱ ᱯᱮ, ᱧᱮᱞᱟᱵᱚᱱ ᱡᱷᱚᱛᱚ ᱦᱚᱲ ᱛᱮᱜᱮ, ᱟᱨᱦᱚᱸ ᱵᱚᱱ ᱡᱚᱢᱠᱟᱣᱟ᱾ ᱟᱨ ᱚᱱᱟ ᱯᱮᱱᱰᱮᱞ ᱫᱚ ᱱᱚᱝᱠᱟᱱ ᱯᱮᱱᱰᱮᱞ ᱠᱟᱱ ᱛᱟᱵᱚᱱᱟ, ᱚᱱᱟ ᱯᱮᱱᱰᱮᱞ ᱨᱮᱫᱚ ᱠᱳᱱᱳ ᱴᱤᱠᱤᱴ ᱫᱚ ᱱᱟᱦᱟᱜ ᱵᱟᱝ ᱞᱟᱜᱟᱜ ᱠᱟᱱᱟ, ᱯᱩᱨᱟᱹ ᱯᱷᱨᱤ ᱥᱳ ᱠᱟᱱᱟ ᱱᱟᱦᱟᱜ᱾ ᱛᱚ ᱚᱠᱚᱭ ᱠᱚ ᱡᱩᱫᱤ ᱯᱩᱭᱥᱟᱹ ᱯᱚᱛᱨᱚ ᱠᱚ ᱵᱟᱹᱱᱩᱜ ᱛᱟᱵᱚᱱᱟ, ᱯᱷᱨᱤ ᱛᱮ ᱧᱮᱞ ᱥᱟᱱᱟᱭᱮᱫ ᱯᱮ ᱛᱟᱵᱚᱱᱟ, ᱚᱸᱰᱮ ᱪᱟᱞᱟᱜ ᱛᱟᱵᱚᱱ ᱯᱮ, ᱧᱮᱞᱟᱵᱚᱱ ᱡᱚᱛᱚ ᱦᱚᱲ ᱛᱮᱜᱮ᱾ ᱥᱟᱱᱟᱢ ᱠᱚ ᱵᱟᱲᱟᱭ ᱫᱟᱲᱮᱭᱟᱜ ᱠᱟᱱ ᱜᱮ ᱛᱟᱵᱚᱱᱟᱯᱮ, ᱱᱤᱭᱟᱹ ᱫᱷᱟᱣᱟᱜ ᱦᱤᱨᱟᱹ ᱥᱟᱜᱚᱨ ᱚᱯᱮᱨᱟ ᱫᱚ ᱱᱟᱦᱟᱜ ᱟᱹᱰᱤ ᱡᱚᱢᱠᱟᱣ, ᱢᱟᱱᱮ ᱥᱟᱡᱽ ᱥᱟᱯᱲᱟᱣ ᱫᱚ ᱟᱹᱰᱤ ᱮᱴᱟᱜ ᱜᱮ ᱛᱟᱭ᱾ ᱟᱫᱚ ᱚᱠᱚᱭ ᱠᱚ ᱡᱩᱫᱤ ᱢᱤᱫ ᱫᱷᱟᱣ ᱵᱟᱯᱮ ᱧᱮᱞ ᱟᱠᱟᱫ ᱛᱟᱵᱚᱱᱟ ᱦᱤᱨᱟᱹ ᱥᱟᱜᱚᱨ ᱚᱯᱮᱨᱟ, ᱛᱚ ᱡᱟᱦᱟᱸ ᱨᱮᱜᱮ ᱟᱯᱮ ᱥᱩᱨ ᱠᱚᱨᱮ ᱡᱩᱫᱤ ᱡᱟᱛᱨᱟ ᱦᱩᱭᱩᱜ ᱠᱟᱱ ᱠᱷᱟᱱ, ᱚᱸᱰᱮ ᱪᱟᱞᱟᱜ ᱛᱟᱵᱚᱱ ᱯᱮ, ᱧᱮᱞ ᱛᱟᱵᱚᱱ ᱯᱮ᱾ ᱛᱚ ᱛᱮᱦᱮᱧ ᱫᱚ ᱱᱟᱦᱟᱜ ᱦᱤᱨᱟᱹ ᱥᱟᱜᱚᱨ ᱫᱚ ᱠᱟᱫᱚ ᱯᱤᱸᱰᱨᱟᱹ ᱟᱹᱛᱩ ᱨᱮ ᱱᱟᱦᱟᱜ ᱡᱟᱛᱨᱟᱭ ᱫᱮᱠᱷᱟᱣ ᱟᱵᱚᱱ ᱠᱟᱱᱟ᱾ ᱚᱸᱰᱮ ᱜᱮ ᱪᱟᱞᱟᱜ ᱛᱟᱵᱚᱱ ᱯᱮ᱾ ᱚᱱᱟ ᱥᱩᱨ ᱥᱩᱯᱩᱨ ᱨᱮ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱ ᱠᱷᱟᱱ, ᱚᱸᱰᱮ ᱜᱮ ᱦᱟᱸᱜ ᱪᱟᱞᱟᱜ ᱛᱟᱵᱚᱱ ᱯᱮ᱾ ᱧᱮᱯᱮᱞᱟᱵᱚᱱ, ᱧᱟᱯᱟᱢᱟᱵᱚᱱ, ᱨᱚᱯᱚᱲᱟᱵᱚᱱ᱾ ᱟᱨ ᱢᱤᱫᱴᱟᱝ ᱠᱟᱛᱷᱟᱧ ᱞᱟᱹᱭᱮᱜᱼᱟ, ᱚᱠᱚᱭ ᱡᱩᱫᱤ ᱤᱧ ᱥᱟᱞᱟᱜ ᱧᱮᱯᱮᱞ ᱧᱟᱯᱟᱢ ᱨᱚᱯᱚᱲ ᱥᱟᱱᱟᱭᱮᱫ ᱯᱮ ᱛᱟᱵᱚᱱ ᱠᱷᱟᱱ, ᱚᱸᱰᱮ ᱪᱟᱞᱟᱜ ᱛᱟᱵᱚᱱ ᱯᱮ᱾ ᱡᱚᱛᱚ ᱦᱚᱲ ᱛᱮᱵᱚᱱ ᱯᱷᱩᱞ ᱵᱚᱱ ᱡᱚᱢᱠᱟᱣᱟ ᱟᱨ ᱵᱚᱱ ᱢᱚᱥᱛᱤᱭᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱝ ᱢᱟᱲᱟᱝ ᱥᱟᱱᱟᱧ ᱠᱟᱱᱟ᱾ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾